ᱱᱤᱛᱚᱜ ᱜᱮ ᱦᱮᱡ ᱥᱮᱴᱮᱨᱚᱜ ᱠᱟᱱᱟ ᱢᱤᱫᱴᱟᱝ ᱢᱟᱨᱟᱝ ᱠᱷᱚᱵᱚᱨ᱾ ᱫᱤᱞᱞᱤ ᱨᱮᱱ ᱰᱮᱯᱩᱴᱤ ᱥᱤᱮᱢ ᱡᱟᱦᱟᱸᱭ ᱢᱚᱱᱤᱥ ᱥᱤᱥᱳᱰᱤᱭᱟ ᱢᱮᱱᱟᱜ ᱟᱠᱟᱫᱮᱭᱟ, ᱛᱮᱦᱮᱧ ᱥᱮᱛᱟᱜ ᱟᱪᱠᱟ ᱜᱮ ᱩᱱᱤᱭᱟᱜ ᱚᱲᱟᱜ ᱨᱮ, ᱢᱮᱱᱫᱚ ᱥᱤᱵᱤᱟᱭ ᱛᱩᱱᱠᱷᱤ ᱛᱚᱞᱟᱥ ᱠᱟᱹᱢᱤ ᱦᱚᱨᱟ ᱥᱮ ᱪᱷᱟᱯᱟᱢᱟᱨᱤ ᱠᱟᱹᱢᱤ ᱦᱚᱨᱟ ᱠᱚ ᱮᱛᱚᱦᱚᱵ ᱟᱠᱟᱫᱟ᱾ ᱚᱱᱟ ᱥᱟᱶᱛᱮ ᱢᱮᱱᱫᱚ ᱫᱤᱞᱞᱤ ᱥᱩᱨ ᱥᱩᱯᱩᱨ 20 ᱜᱚᱴᱟᱝ ᱴᱷᱟᱶ ᱨᱮ ᱱᱤᱛ ᱪᱷᱟᱯᱟᱢᱟᱨᱤ ᱠᱚ ᱮᱛᱚᱦᱚᱵ ᱟᱠᱟᱫᱟ ᱥᱤᱵᱤᱟᱭ᱾ ᱥᱤᱵᱤᱟᱭ ᱟᱜ ᱱᱚᱣᱟ ᱪᱷᱟᱯᱟᱢᱟᱨᱤ ᱵᱟᱵᱚᱫ ᱛᱮ ᱫᱤᱞᱞᱤ ᱨᱮᱱ ᱥᱤᱨᱟᱹ ᱢᱚᱱᱛᱨᱤ ᱚᱨᱵᱤᱱᱫ ᱠᱮᱡᱨᱤᱣᱟᱞ ᱟᱡᱟᱜ ᱴᱩᱭᱤᱴ ᱦᱮᱱᱰᱮᱞ ᱛᱟᱞᱟᱛᱮ ᱞᱟᱹᱭ ᱟᱠᱟᱫᱟᱭ ᱡᱮ ᱫᱤᱞᱞᱤ ᱨᱮᱱᱟᱜ ᱛᱤᱠᱪᱷᱟᱹ ᱟᱨ ᱢᱮᱱᱫᱚ ᱥᱮᱪᱮᱫ ᱫᱚ ᱜᱚᱴᱟ ᱫᱤᱥᱚᱢ ᱨᱮ ᱪᱟᱨᱪᱟ ᱦᱩᱭᱩᱜ ᱠᱟᱱᱟ ᱟᱨ ᱱᱚᱣᱟ ᱟᱴᱚᱠ ᱞᱟᱹᱜᱤᱫ ᱛᱮ ᱥᱤᱵᱤᱟᱭ ᱠᱚ ᱨᱮᱰ ᱠᱚ ᱠᱚᱨᱟᱣ ᱦᱚᱪᱚᱭᱮᱫ ᱠᱚᱣᱟ᱾ ᱵᱟᱰᱟᱭ ᱛᱮᱱᱟᱜ ᱠᱟᱛᱷᱟ ᱠᱟᱱᱟ ᱡᱮ ᱛᱮᱦᱮᱧ ᱥᱮᱛᱟᱜ ᱟᱪᱠᱟ ᱜᱮ ᱥᱤᱵᱤᱟᱭ ᱫᱤᱞᱞᱤ ᱨᱮᱱ ᱰᱮᱯᱩᱴᱤ ᱥᱤᱨᱟᱹ ᱢᱚᱱᱛᱨᱤ ᱢᱚᱱᱤᱥ ᱥᱤᱥᱳᱰᱤᱭᱟ ᱚᱲᱟᱜ ᱨᱮ ᱪᱷᱟᱯᱟᱢᱟᱨᱤ ᱠᱚ ᱮᱛᱚᱦᱚᱵ ᱟᱠᱟᱫᱟ ᱟᱨ ᱫᱤᱞᱞᱤ ᱥᱩᱢᱩᱝ ᱫᱚ ᱵᱟᱝ, ᱫᱤᱞᱞᱤ ᱟᱥᱮ ᱯᱟᱥᱮ ᱨᱮ 20 ᱜᱚᱴᱟᱝ ᱴᱷᱟᱶ ᱨᱮ ᱱᱚᱣᱟ ᱪᱷᱟᱯᱟᱢᱟᱨᱤ ᱠᱟᱹᱢᱤ ᱦᱚᱨᱟ ᱫᱚ ᱛᱚᱸᱜᱮ ᱨᱮᱜᱮ ᱢᱮᱱᱟᱜ ᱟᱠᱟᱫᱟ᱾ ᱫᱤᱞᱞᱤ ᱥᱤᱨᱟᱹ ᱢᱚᱱᱛᱨᱤ ᱢᱮᱱᱫᱚ ᱫᱤᱞᱞᱤ ᱨᱮᱱ ᱰᱮᱯᱩᱴᱤ ᱥᱤᱨᱟᱹ ᱢᱚᱱᱛᱨᱤᱭᱟᱜ ᱚᱲᱟᱜ ᱨᱮ ᱡᱟᱦᱟᱸ ᱪᱷᱟᱯᱟᱢᱟᱨᱤ ᱦᱩᱭ ᱟᱠᱟᱱᱟ, ᱱᱚᱣᱟ ᱵᱟᱵᱚᱛ ᱛᱮ ᱟᱨᱦᱚᱸ ᱡᱟᱹᱥᱛᱤ ᱥᱟᱺᱦᱤᱡ ᱵᱟᱲᱟᱭ ᱞᱟᱹᱜᱤᱫ ᱛᱮ ᱤᱧ ᱥᱟᱞᱟᱜ ᱱᱤᱛ ᱯᱷᱳᱱ ᱠᱚᱞ ᱨᱮ ᱡᱚᱯᱲᱟᱣ ᱢᱮᱱᱟᱜ ᱟᱠᱟᱫᱮᱭᱟ ᱴᱨᱟᱭᱤᱵᱽ ᱴᱤᱵᱷᱤ ᱨᱮᱱ ᱪᱤᱯ ᱮᱰᱤᱴᱟᱨ ᱫᱚᱥᱢᱟ ᱥᱚᱨᱮᱱ ᱜᱚᱢᱠᱮ᱾ ᱜᱚᱢᱠᱮ, ᱡᱟᱦᱟᱸ ᱞᱮᱠᱟ ᱥᱤᱵᱤᱟᱭ ᱫᱤᱞᱞᱤ ᱨᱮᱱ ᱰᱮᱯᱩᱴᱤ ᱥᱤᱮᱢ ᱟᱜ ᱚᱲᱟᱜ ᱨᱮ ᱪᱷᱟᱯᱟᱢᱟᱨᱤ ᱠᱚ ᱮᱛᱚᱦᱚᱵ ᱟᱠᱟᱫᱟ, ᱱᱤᱛ ᱦᱟᱹᱵᱤᱡ ᱛᱮ ᱪᱮᱫ ᱟᱯᱰᱮᱴ ᱢᱮᱱᱟᱜ ᱟᱠᱟᱫᱟ? ᱫᱤᱞᱞᱤ ᱩᱯ ᱢᱩᱠᱷᱭᱚᱢᱚᱱᱛᱨᱤ ᱢᱚᱱᱤᱥ ᱥᱤᱥᱳᱫᱤᱭᱟ ᱚᱲᱟᱜ ᱨᱮ ᱥᱤᱵᱤᱟᱭ ᱠᱚᱣᱟᱜ ᱪᱷᱟᱯᱟᱢᱟᱨᱤ ᱪᱟᱞᱟᱜ ᱠᱟᱱᱟ᱾ ᱟᱨ ᱪᱷᱟᱯᱟᱢᱟᱨᱤ ᱤᱫᱤ ᱠᱟᱛᱮ ᱢᱚᱱᱤᱥ ᱥᱤᱥᱳᱫᱤᱭᱟ ᱫᱚ ᱱᱚᱣᱟ ᱜᱮ ᱢᱮᱱ ᱠᱟᱱᱟ ᱡᱮ ᱤᱧ ᱫᱚ ᱥᱤᱵᱤᱟᱭ ᱴᱷᱮᱱ ᱵᱚᱛᱚᱨ ᱨᱮᱱᱟᱜ ᱡᱟᱦᱟᱱ ᱠᱟᱛᱷᱟ ᱵᱟᱝ ᱠᱟᱱᱟ, ᱩᱱᱠᱩᱣᱟᱜ ᱤᱧᱟᱹᱜ ᱚᱲᱟᱜ ᱨᱮ ᱥᱣᱟᱜᱚᱛ ᱢᱮᱱᱟᱜᱼᱟ᱾ ᱟᱠᱚ ᱡᱟᱦᱟᱸ ᱡᱤᱱᱤᱥ ᱯᱟᱱᱛᱮ ᱥᱟᱱᱟᱭᱮᱫ ᱠᱚᱣᱟ, ᱧᱟᱢ ᱥᱟᱱᱟᱭᱮᱫ ᱠᱚᱣᱟ, ᱚᱱᱟ ᱤᱫᱤ ᱠᱟᱛᱮ ᱩᱱᱠᱩ ᱡᱟᱦᱟᱸ ᱥᱚᱦᱭᱳᱜᱽ ᱠᱚ ᱠᱷᱚᱡᱚᱜ ᱠᱟᱱᱟ, ᱚᱱᱟ ᱥᱚᱦᱭᱳᱜᱽ ᱤᱧ ᱮᱢᱟ ᱠᱚᱣᱟ᱾ ᱢᱮᱱᱠᱷᱟᱱ ᱟᱡᱟᱜ ᱠᱤᱪᱷᱩ ᱟᱯᱚᱛᱛᱤ ᱢᱮᱱᱟᱜᱼᱟ ᱡᱮ ᱡᱟᱦᱟᱸᱭ ᱡᱮ ᱠᱮᱱᱫᱨᱚ ᱥᱚᱨᱠᱟᱨ ᱢᱮᱱᱟᱭᱟ, ᱩᱱᱤ ᱢᱟᱱᱮ ᱡᱟᱦᱟᱸᱭ ᱦᱚᱲ ᱠᱟᱹᱢᱤ ᱥᱟᱱᱟᱭᱮ ᱠᱟᱱᱟ, ᱩᱱᱤ ᱟᱡ ᱞᱮᱠᱟᱛᱮ ᱠᱟᱹᱢᱤ ᱵᱟᱭ ᱦᱚᱪᱚᱣᱟᱭ ᱠᱟᱱᱟ, ᱢᱟᱱᱮ ᱵᱤᱠᱟᱥ ᱨᱮ ᱵᱟᱫᱷᱟ ᱜᱮ ᱛᱮᱭᱟᱨᱚᱜ ᱠᱟᱱᱟ, ᱚᱱᱟ ᱟᱨᱳᱯ ᱮ ᱞᱟᱜᱟᱣ ᱟᱠᱟᱫᱼᱟ᱾ ᱥᱟᱛ ᱨᱮ ᱱᱤᱛᱚᱜ ᱫᱷᱟᱹᱨᱤᱡ ᱱᱚᱣᱟ ᱦᱚᱸ ᱵᱟᱲᱟᱭ ᱧᱟᱢ ᱟᱠᱟᱱᱟ ᱡᱮ ᱱᱚᱰᱮ 20 ᱡᱟᱭᱜᱟ ᱨᱮ ᱥᱤᱵᱤᱟᱭ ᱟᱜ ᱪᱷᱟᱯᱟᱢᱟᱨᱤ ᱪᱟᱞᱟᱜ ᱠᱟᱱᱟ᱾ ᱟᱨ ᱢᱟᱱᱮ ᱟᱭᱢᱟ ᱡᱟᱭᱜᱟ ᱨᱮ ᱱᱤᱛᱚᱜ ᱪᱮᱫ ᱪᱮᱫ ᱠᱚ ᱱᱟᱦᱟᱜ ᱢᱟᱱᱮ ᱪᱮᱫ ᱟᱠᱚ ᱯᱟᱱᱛᱮ ᱥᱟᱱᱟᱭᱮᱫ ᱠᱚᱣᱟ, ᱪᱮᱫ ᱵᱟᱲᱟᱭ ᱥᱟᱱᱟᱭᱮᱫ ᱠᱚᱣᱟ, ᱱᱚᱣᱟ ᱮᱠᱥᱟᱭᱤᱡᱽ ᱱᱤᱛᱤ ᱢᱟᱢᱞᱟ ᱤᱫᱤ ᱠᱟᱛᱮ, ᱚᱱᱟ ᱫᱚ ᱡᱟᱸᱪ ᱨᱮ ᱠᱤᱪᱷᱩ ᱜᱷᱟᱹᱲᱤᱡ ᱵᱟᱫ ᱜᱮ ᱚᱱᱟ ᱫᱚ ᱵᱟᱲᱟᱭᱚᱜᱼᱟ ᱡᱮ ᱪᱮᱫ ᱪᱮᱫ ᱠᱚᱠᱚ ᱯᱟᱱᱛᱮ ᱧᱟᱢ ᱟᱠᱟᱫᱼᱟ, ᱪᱮᱫ ᱠᱚᱫᱚ ᱵᱟᱝᱟ᱾ ᱢᱮᱱᱠᱷᱟᱱ ᱱᱤᱛᱚᱜ ᱫᱷᱟᱹᱨᱤᱡᱟᱜ ᱡᱟᱦᱟᱸ ᱤᱭᱟᱹ ᱠᱟᱱᱟ, ᱢᱟᱱᱮ ᱟᱨᱳᱯ ᱯᱨᱚᱛᱭᱟᱨᱳᱯᱟᱜ ᱫᱚᱨ ᱥᱩᱨᱩ ᱟᱠᱟᱱᱟ᱾ ᱟᱨ ᱡᱟᱦᱟᱸᱭ ᱡᱮ ᱟᱯ ᱨᱤᱱᱤᱡ ᱡᱟᱦᱟᱸᱭ ᱡᱮ ᱥᱤᱮᱢ ᱠᱟᱱᱟᱭ, ᱫᱤᱞᱞᱤ ᱨᱮ ᱡᱟᱦᱟᱸ ᱢᱮᱱᱟᱜᱼᱟ, ᱩᱱᱤᱭᱟᱜ ᱦᱚᱸ ᱯᱨᱚᱛᱤᱠᱨᱤᱭᱟ ᱦᱮᱡ ᱟᱠᱟᱱᱟ ᱡᱮ ᱠᱮᱱᱫᱨᱚ ᱥᱚᱨᱠᱟᱨ ᱢᱟᱱᱮ ᱯᱚᱱᱚᱛ ᱨᱮ ᱠᱟᱹᱢᱤ ᱵᱟᱝ ᱮ ᱠᱟᱹᱢᱤ ᱦᱚᱪᱚᱣᱟᱜ ᱠᱟᱱᱟ, ᱟᱨ ᱚᱱᱟ ᱤᱫᱤ ᱠᱟᱛᱮ ᱜᱮ ᱢᱟᱱᱮ ᱪᱮᱫ ᱞᱮᱠᱟᱨᱮ ᱦᱚᱲᱤᱧ ᱯᱟᱨᱮᱥᱟᱱ ᱠᱚᱣᱟ, ᱪᱮᱫ ᱞᱮᱠᱟ ᱨᱮᱫᱚ ᱵᱟᱝᱟ, ᱚᱱᱟ ᱨᱮᱱᱟᱜ ᱢᱤᱫᱴᱤᱡ ᱟᱹᱰᱤ ᱢᱟᱨᱟᱝ ᱠᱟᱨᱣᱟᱭ ᱠᱟᱱᱟ ᱱᱚᱣᱟ ᱫᱚ᱾ ᱢᱟᱱᱮ ᱪᱮᱫ ᱞᱮᱠᱟᱨᱮ ᱢᱤᱫ ᱦᱚᱲ ᱡᱟᱦᱟᱸᱭ ᱠᱟᱹᱢᱤᱭᱮᱫᱼᱟ ᱩᱱᱤ ᱪᱮᱫ ᱞᱮᱠᱟᱛᱮ ᱦᱚᱛᱳᱛᱥᱟᱦᱤᱛᱚᱜᱼᱟᱭ ᱟᱨ ᱠᱟᱹᱢᱤ ᱟᱡᱟᱜ ᱡᱟᱦᱟᱸ ᱞᱟᱦᱟ ᱨᱮᱱᱟᱜ ᱛᱟᱭ ᱢᱮᱱᱟᱜᱼᱟ ᱚᱱᱟ ᱟᱞᱚᱭ ᱞᱟᱦᱟ ᱫᱟᱲᱮᱭᱟᱜ ᱢᱟ᱾ ᱢᱟᱱᱮ ᱢᱮᱱ ᱜᱟᱱᱚᱜᱼᱟ ᱱᱚᱰᱮ ᱡᱮ ᱨᱟᱡᱽᱱᱤᱛᱤᱠ ᱯᱨᱚᱛᱤᱫᱚᱱᱫᱤ ᱞᱮᱠᱟᱱᱟᱜ ᱱᱚᱰᱮ ᱠᱟᱹᱢᱤ ᱦᱚᱨᱟ ᱧᱮᱞ ᱧᱟᱢᱚᱜ ᱠᱟᱱᱟ᱾ ᱢᱮᱱᱠᱷᱟᱱ ᱱᱚᱣᱟ ᱤᱫᱤ ᱠᱟᱛᱮ ᱜᱮ ᱢᱟᱱᱮ ᱟᱨ ᱪᱮᱫ ᱪᱮᱫ ᱠᱚ ᱥᱚᱨᱠᱟᱨ ᱯᱟᱦᱴᱟ ᱠᱷᱚᱱ, ᱢᱟᱱᱮ ᱫᱤᱞᱞᱤ ᱥᱚᱨᱠᱟᱨ ᱠᱷᱚᱱ ᱯᱨᱚᱛᱤᱠᱨᱤᱭᱟ ᱢᱮᱱᱟᱜᱼᱟ, ᱱᱚᱣᱟ ᱤᱫᱤ ᱠᱟᱛᱮ ᱱᱤᱛᱚᱜ ᱠᱤᱪᱷᱩ ᱜᱷᱟᱹᱲᱤᱡ ᱞᱟᱦᱟ ᱨᱮᱜᱮ ᱱᱚᱣᱟ ᱵᱟᱲᱟᱭ ᱧᱟᱢ ᱟᱠᱟᱱᱟ ᱡᱮ 11 ᱵᱟᱡᱮ ᱢᱟᱱᱮ ᱫᱤᱞᱞᱤ ᱨᱮᱱ ᱡᱟᱦᱟᱸᱭ ᱥᱤᱮᱢ ᱠᱟᱱᱟᱭ ᱠᱮᱡᱨᱤᱣᱟᱞ, ᱩᱱᱤ ᱯᱨᱮᱥ ᱠᱚᱱᱯᱷᱟᱨᱮᱱᱥ ᱠᱟᱛᱮ ᱟᱨᱦᱚᱸ ᱟᱭᱢᱟ ᱠᱟᱛᱷᱟ ᱠᱚᱭ ᱞᱟᱹᱭᱟ᱾ ᱟᱨ ᱚᱱᱟ ᱤᱫᱤ ᱠᱟᱛᱮ ᱡᱟᱦᱟᱸᱭ ᱡᱮ ᱢᱚᱱᱤᱥ ᱥᱤᱥᱳᱫᱤᱭᱟ ᱢᱮᱱᱟᱭᱟ, ᱚᱱᱟ ᱡᱟᱸᱪ ᱢᱟᱱᱮ ᱛᱚ ᱛᱚᱸᱜᱮ ᱨᱮᱜᱮ ᱢᱮᱱᱟᱜᱼᱟ᱾ ᱚᱱᱟ ᱫᱷᱤᱱᱟᱹᱝ ᱫᱚᱯᱚᱦᱚᱨ ᱠᱚᱛᱮ ᱦᱩᱭ ᱫᱟᱲᱮᱭᱟᱜᱼᱟ, ᱛᱟᱨᱟᱥᱤᱧ ᱠᱚᱛᱮ ᱟᱨᱦᱚᱸ ᱟᱹᱰᱤ ᱜᱟᱱ ᱟᱯᱰᱮᱴ ᱠᱚ ᱧᱟᱢ ᱫᱟᱲᱮᱭᱟᱜᱼᱟ ᱱᱚᱣᱟ ᱤᱫᱤ ᱠᱟᱛᱮ᱾ ᱟᱭᱢᱟ ᱥᱟᱨᱦᱟᱣ ᱜᱚᱢᱠᱮ᱾ ᱟᱵᱚ ᱡᱟᱦᱟᱸ ᱞᱮᱠᱟ ᱜᱚᱢᱠᱮᱭᱟᱜ ᱠᱟᱛᱷᱟ ᱞᱮᱠᱟᱛᱮ ᱵᱚᱱ ᱵᱟᱰᱟᱭ ᱠᱮᱜᱼᱟ ᱡᱮ ᱫᱤᱞᱞᱤ ᱨᱮ ᱰᱮᱯᱩᱴᱤ ᱥᱤᱮᱢ ᱢᱚᱱᱤᱥ ᱥᱤᱥᱳᱫᱤᱭᱟ ᱚᱲᱟᱜ ᱨᱮ ᱥᱤᱵᱤᱟᱭ ᱱᱤᱛ ᱪᱷᱟᱯᱟᱢᱟᱨᱤ ᱠᱚ ᱮᱛᱚᱦᱚᱵ ᱟᱠᱟᱫᱟ᱾ ᱰᱮᱯᱩᱴᱤ ᱥᱤᱮᱢ ᱟᱜ ᱚᱲᱟᱜ ᱥᱩᱢᱩᱝ ᱫᱚ ᱵᱟᱝ, ᱫᱤᱞᱞᱤ ᱥᱩᱨ ᱥᱩᱯᱩᱨ ᱟᱨᱦᱚᱸ ᱡᱟᱦᱟᱸ 20 ᱜᱚᱴᱟᱝ ᱴᱷᱟᱶ ᱢᱮᱱᱟᱜ ᱟᱠᱟᱫᱟ, ᱱᱚᱣᱟ ᱠᱚ ᱡᱟᱭᱜᱟ ᱨᱮᱦᱚᱸ ᱢᱮᱱᱫᱚ ᱪᱷᱟᱯᱟᱢᱟᱨᱤ ᱠᱚ ᱮᱛᱚᱦᱚᱵ ᱟᱠᱟᱫᱟ ᱥᱤᱵᱤᱟᱭ ᱯᱟᱦᱴᱟ ᱥᱮᱫ ᱠᱷᱚᱱ᱾ ᱢᱮᱱᱠᱷᱟᱱ ᱟᱯ ᱯᱟᱨᱴᱤ ᱨᱮᱱ ᱢᱩᱠᱷᱤᱭᱟ ᱥᱮ ᱥᱤᱨᱟᱹ ᱢᱚᱱᱛᱨᱤ ᱚᱨᱵᱤᱱᱫ ᱠᱮᱡᱨᱤᱣᱟᱞ ᱟᱜ ᱢᱮᱱ ᱡᱮ ᱫᱤᱞᱞᱤ ᱨᱮ ᱟᱹᱰᱤ ᱟᱭᱢᱟ ᱩᱛᱱᱟᱹᱣ ᱠᱟᱹᱢᱤ ᱦᱚᱨᱟ ᱦᱩᱭᱩᱜ ᱠᱟᱱᱟ ᱟᱨ ᱚᱱᱟ ᱩᱛᱱᱟᱹᱣ ᱠᱟᱹᱢᱤ ᱦᱚᱨᱟ ᱪᱤᱠᱟᱹᱛᱮ ᱟᱴᱚᱠ ᱦᱩᱭᱩᱜᱼᱟ, ᱚᱱᱟᱜᱮ ᱠᱩᱨᱩᱢᱩᱴᱩ ᱨᱮ ᱢᱮᱱᱟᱜ ᱟᱠᱟᱫᱮᱭᱟ ᱠᱮᱱᱫᱨᱤᱭᱚ ᱥᱚᱨᱠᱟᱨ᱾ ᱟᱨ ᱱᱚᱣᱟ ᱠᱷᱟᱹᱛᱤᱨ ᱛᱮᱜᱮ ᱱᱚᱣᱟ ᱪᱷᱟᱯᱟᱢᱟᱨᱤ ᱠᱟᱹᱢᱤ ᱦᱚᱨᱟ ᱫᱚ ᱮᱛᱚᱦᱚᱵ ᱟᱠᱟᱱᱟ᱾